ᱥᱚᱵᱤᱛᱟ ᱢᱟᱨᱰᱤ, ᱥᱤᱵᱚ ᱥᱚᱛᱟᱠᱥᱤ ᱱᱚᱜᱚᱨᱯᱟᱞᱤᱠᱟ ᱠᱷᱚᱱᱟᱜ ᱥᱚᱵᱤᱛᱟ ᱢᱟᱨᱰᱤ᱾ ᱚᱱᱠᱟᱜᱮ ᱥᱟᱱᱛᱚᱱᱟ ᱯᱩᱨᱚᱥᱠᱟᱨ ᱟᱛᱟᱝ ᱞᱟᱹᱜᱤᱫ ᱵᱷᱚᱫᱨᱚᱯᱩᱨ ᱱᱚᱜᱚᱨᱯᱟᱞᱤᱠᱟ ᱠᱷᱚᱱᱟᱜ ᱚᱱᱚᱞᱤᱭᱟᱹ ᱥᱚᱨᱤᱛᱟ ᱢᱩᱨᱢᱩ, ᱚᱱᱚᱞᱤᱭᱟᱹ ᱥᱚᱨᱤᱛᱟ ᱢᱩᱨᱢᱩ᱾ ᱚᱱᱟ ᱥᱟᱶᱛᱮ ᱥᱟᱱᱛᱚᱱᱟ ᱯᱩᱨᱚᱥᱠᱟᱨ ᱟᱛᱟᱝ ᱞᱟᱹᱜᱤᱫ ᱱᱮᱣᱛᱟ ᱤᱫᱤ ᱠᱟᱱᱟ ᱨᱚᱝᱜᱤᱞᱤ ᱱᱚᱜᱚᱨᱯᱟᱞᱤᱠᱟ ᱠᱷᱚᱱ ᱚᱱᱚᱞᱤᱭᱟᱹ ᱥᱚᱱᱮᱞᱟᱞ ᱠᱤᱥᱠᱩ, ᱚᱱᱚᱞᱤᱭᱟᱹ ᱥᱚᱱᱮᱞᱟᱞ ᱠᱤᱥᱠᱩ᱾ ᱚᱱᱟ ᱥᱟᱶᱛᱮ ᱥᱟᱱᱛᱚᱱᱟ ᱯᱩᱨᱚᱥᱠᱟᱨ ᱟᱛᱟᱝ ᱞᱟᱹᱜᱤᱫ ᱱᱮᱣᱛᱟ ᱤᱫᱤ ᱠᱟᱱᱟ ᱥᱤᱵᱚ ᱥᱚᱛᱟᱠᱥᱤ ᱱᱚᱜᱚᱨᱯᱟᱞᱤᱠᱟ ᱠᱷᱚᱱ ᱚᱱᱚᱞᱤᱭᱟᱹ ᱥᱟᱢᱥᱚᱱ ᱥᱚᱨᱮᱱ, ᱥᱟᱢᱥᱚᱱ ᱥᱚᱨᱮᱱ᱾ ᱚᱱᱟ ᱥᱟᱶᱛᱮ, last but not the least, ᱥᱟᱱᱛᱚᱱᱟ ᱯᱩᱨᱚᱥᱠᱟᱨ ᱟᱛᱟᱝ ᱞᱟᱹᱜᱤᱫ ᱱᱮᱦᱚᱨᱟᱭ ᱠᱟᱱᱟ ᱩᱨᱞᱟᱵᱟᱨᱤ ᱱᱚᱜᱚᱨᱯᱟᱞᱤᱠᱟ ᱠᱷᱚᱱ ᱚᱱᱚᱞᱤᱭᱟᱹ ᱥᱩᱱᱤᱛᱟ ᱠᱤᱥᱠᱩ, ᱚᱱᱚᱞᱤᱭᱟᱹ ᱥᱩᱱᱤᱛᱟ ᱠᱤᱥᱠᱩ᱾ ᱥᱠᱳᱨ ᱵᱟᱹᱧ ᱞᱟᱹᱭ ᱠᱟᱫᱟ ᱱᱚᱰᱮ, ᱴᱷᱤᱠᱟᱹᱱ ᱜᱮᱭᱟ ᱡᱟᱹᱱᱤᱡ, ᱞᱟᱜᱽᱵᱷᱟᱜᱽ ᱥᱟᱱᱛᱚᱱᱟ ᱯᱩᱨᱚᱥᱠᱟᱨ ᱞᱟᱹᱜᱤᱫ ᱤᱱᱠᱟ ᱜᱮ ᱢᱮᱱᱟᱜ ᱟᱠᱟᱫᱼᱟ᱾ ᱯᱷᱟᱭᱱᱟᱞᱤ ᱱᱤᱛᱚᱝ ᱯᱨᱚᱛᱷᱚᱢ, ᱫᱤᱛᱤᱭᱚ ᱟᱨ ᱛᱨᱤᱛᱤᱭᱚ ᱥᱛᱷᱟᱱ ᱨᱮᱱᱟᱜ ᱮᱱᱟᱣᱩᱱᱥᱢᱮᱱᱴ ᱵᱟᱠᱤ ᱢᱮᱱᱟᱜ ᱟᱠᱟᱫᱟ᱾ ᱚᱱᱟ ᱞᱟᱹᱜᱤᱫ ᱛᱮ ᱟᱞᱮᱭᱟᱜ ᱢᱟᱯᱫᱟᱱᱰᱟ ᱨᱮ ᱦᱩᱭ ᱟᱠᱟᱱ, ᱛᱟᱦᱮᱸ ᱠᱟᱱ ᱡᱚᱛᱚ ᱵᱤᱥᱚᱭ ᱵᱚᱥᱛᱩ ᱥᱚᱢᱮᱴ ᱠᱟᱛᱮ ᱟᱵᱚᱨᱮᱱ ᱱᱤᱨᱱᱟᱭᱚᱠ ᱢᱚᱱᱰᱚᱞ ᱠᱚ ᱛᱩᱞᱟᱹᱣ ᱨᱮᱠᱚ ᱫᱚᱦᱚ ᱠᱟᱛᱮ ᱠᱚ ᱛᱩᱞᱟᱹᱣ ᱟᱠᱟᱫ ᱚᱱᱚᱬᱦᱮ ᱢᱮᱱᱟᱜ ᱟᱠᱟᱫᱟ ᱱᱚᱰᱮ, ᱟᱨ ᱚᱱᱚᱞᱤᱭᱟᱹ ᱢᱮᱱᱟᱭᱟ ᱛᱨᱤᱛᱤᱭᱚ ᱥᱛᱷᱟᱱ ᱨᱮ ᱞᱟᱹᱜᱤᱫ ᱚᱱᱚᱞᱤᱭᱟᱹ ᱛᱨᱤᱛᱤᱭᱚ ᱥᱛᱷᱟᱱ ᱨᱮ ᱢᱮᱱᱟᱭᱟ ᱚᱱᱚᱞᱤᱭᱟᱹ ᱵᱚᱡᱩᱱ ᱢᱩᱨᱢᱩ, ᱨᱚᱝᱜᱮᱞᱤ ᱱᱚᱜᱚᱨᱯᱟᱞᱤᱠᱟ 1᱾ ᱚᱱᱚᱞᱤᱭᱟᱹ ᱵᱚᱡᱩᱱ ᱢᱩᱨᱢᱩ᱾ 80 ᱥᱠᱳᱨ ᱦᱩᱭ ᱠᱟᱱᱟ ᱩᱱᱤᱭᱟᱜ᱾ ᱚᱱᱚᱞᱤᱭᱟᱹ ᱵᱚᱡᱚᱱ ᱢᱩᱨᱢᱩ᱾ ᱱᱚᱰᱮ ᱛᱚᱠᱤᱭᱟᱹ ᱠᱚ ᱨᱚᱠᱚᱢ ᱨᱮ ᱛᱷᱚᱲᱤ ᱠᱚᱢᱤ ᱢᱮᱱᱟᱜ ᱟᱠᱟᱫ, ᱚᱱᱟ ᱫᱚ ᱥᱚᱝᱥᱛᱷᱟᱜᱚᱛ ᱰᱷᱚᱝᱜᱚ ᱛᱮ ᱪᱟᱞᱟᱣ ᱦᱩᱭ ᱠᱟᱱ ᱠᱷᱟᱱ ᱛᱮ ᱟᱞᱮ ᱦᱚᱸ ᱚᱰᱤᱴ ᱞᱟᱹᱜᱤᱫ ᱠᱤᱪᱷᱩ ᱜᱟᱱ ᱨᱚᱠᱚᱢ ᱪᱷᱩᱴᱟᱹᱣ ᱦᱩᱭᱩᱜᱼᱟ᱾ ᱥᱳ ᱚᱱᱟ ᱨᱮᱡᱤᱥᱴᱟᱨ ᱟᱠᱟᱱ ᱥᱮ ᱚᱞ ᱟᱠᱟᱱ ᱱᱤᱭᱚᱢ ᱥᱚᱢᱯᱚᱛ ᱜᱮ ᱠᱚᱨ ᱠᱟᱴᱤ ᱠᱟᱛᱮ ᱚᱱᱟ ᱯᱩᱨᱚᱥᱠᱟᱨ ᱨᱚᱠᱚᱢ ᱞᱮ ᱦᱚᱥᱛᱟᱱᱛᱚᱨᱚᱱ ᱠᱟᱜ ᱯᱮᱭᱟ, ᱚᱱᱟ ᱨᱮ ᱥᱟᱭᱮᱫ ᱠᱚᱭᱥᱚᱱ ᱵᱟᱝ ᱛᱟᱦᱮᱱᱟ᱾ ᱚᱱᱠᱟᱜᱮ ᱫᱤᱛᱤᱭᱚ ᱥᱛᱷᱟᱱ ᱨᱮ ᱢᱮᱱᱟᱭ ᱠᱟᱫᱮᱭᱟ ᱚᱱᱚᱞᱤᱭᱟᱹ ᱥᱩᱱᱤᱛᱟ ᱴᱩᱰᱩ ᱯᱷᱨᱚᱢ ᱫᱷᱚᱱᱯᱟᱞ ᱛᱷᱟᱱ ᱜᱟᱶᱯᱟᱞᱤᱠᱟ᱾ ᱚᱱᱚᱞᱤᱭᱟᱹ ᱥᱩᱱᱤᱛᱟ ᱴᱩᱰᱩ᱾ ᱟᱵᱚ ᱛᱟᱞᱟᱨᱮ ᱵᱟᱹᱱᱩᱭᱟ᱾ ᱚᱱᱠᱟᱜᱮ ᱯᱨᱚᱛᱷᱚᱢ ᱥᱛᱷᱟᱱ, ᱱᱚᱣᱟ ᱛᱤᱱᱟᱹᱜ ᱠᱚᱵᱤᱛᱟ ᱯᱨᱚᱛᱤᱭᱳᱜᱤᱛᱟ 2083, ᱥᱟᱱᱛᱟᱲᱤ ᱠᱚᱵᱤᱛᱟ ᱯᱨᱚᱛᱤᱭᱳᱜᱤᱛᱟ 2083, ᱚᱠᱚᱭ ᱫᱚ ᱢᱟᱨᱥᱟᱞ ᱰᱟᱦᱟᱨ ᱥᱟᱱᱛᱟᱲ ᱥᱚᱢᱟᱡᱽ ᱮ ᱥᱟᱯᱲᱟᱣ ᱟᱠᱟᱫ ᱛᱟᱦᱮᱱᱟ, ᱚᱱᱟ ᱨᱮᱱ ᱣᱤᱱᱟᱨ ᱢᱮᱱᱟᱭᱟ ᱩᱨᱞᱟᱵᱟᱨᱤ ᱱᱚᱜᱚᱨᱯᱟᱞᱤᱠᱟ ᱣᱟᱨᱰ ᱱᱚᱢᱵᱚᱨ᱾ ᱱᱚᱰᱮ ᱥᱟᱢᱟᱝ ᱨᱮ ᱥᱤᱞᱰ ᱠᱚ ᱫᱚᱦᱚ ᱟᱠᱟᱱᱟ, ᱚᱱᱟ ᱦᱚᱸ ᱮᱢᱚᱜ ᱨᱮᱱᱟᱜ ᱜᱮ ᱛᱟᱦᱮᱸ ᱞᱮᱱᱟ᱾ ᱱᱚᱰᱮ ᱢᱮᱱᱟᱭ ᱠᱟᱫᱮ ᱟᱵᱚᱨᱮᱱ ᱚᱱᱚᱞᱤᱭᱟᱹ ᱵᱚᱡᱚᱱ ᱢᱩᱨᱢᱩ ᱥᱟᱨ, ᱱᱟᱥᱮᱱᱟᱜ ᱥᱴᱮᱡ ᱨᱮᱵᱮᱱ ᱦᱤᱡᱩᱜᱼᱟ᱾ ᱚᱱᱟ ᱥᱤᱞᱰ᱾ ᱯᱷᱟᱭᱱᱟᱞᱤ, ᱱᱤᱛᱚᱝ ᱣᱤᱱᱟᱨ ᱟᱜ ᱧᱩᱛᱩᱢᱤᱧ ᱨᱚᱲ ᱫᱟ ᱱᱚᱰᱮ᱾ ᱣᱤᱱᱟᱨ ᱨᱮ ᱢᱮᱱᱟᱭᱟ ᱚᱱᱚᱞᱤᱭᱟᱹ ᱩᱨᱞᱟᱵᱟᱨᱤ ᱱᱚᱜᱚᱨᱯᱟᱞᱤᱠᱟ ᱣᱟᱨᱰ ᱱᱚᱢᱵᱚᱨ 8 ᱠᱷᱚᱡ ᱚᱱᱚᱞᱤᱭᱟᱹ ᱵᱩᱛᱤᱞᱟᱞ ᱥᱚᱨᱮᱱ᱾ ᱚᱱᱚᱞᱤᱭᱟᱹ